ᱛᱚᱵᱮ ᱠᱚᱲᱟ ᱠᱚ ᱭᱟ ᱯᱷᱤᱨ ᱠᱩᱲᱤ ᱠᱚ, ᱫᱩᱢᱠᱟ ᱨᱮᱱ ᱭᱟ ᱯᱷᱤᱨ ᱡᱷᱟᱲᱠᱷᱚᱸᱰ ᱫᱤᱥᱚᱢ ᱨᱮᱱ ᱡᱟᱦᱟᱸ ᱛᱤᱱᱟᱹᱜ ᱜᱮ ᱦᱮᱱᱟᱜ ᱯᱮ, ᱛᱚ ᱯᱞᱤᱡᱽ, ᱭᱟ ᱯᱷᱤᱨ ᱡᱟᱦᱟᱸ ᱨᱮᱱ ᱜᱮ ᱦᱮᱱᱟᱜ ᱯᱮ, ᱛᱚ ᱯᱞᱤᱡᱽ ᱡᱚᱛᱚ ᱦᱚᱲ ᱞᱟᱹᱜᱤᱫ ᱠᱟᱱᱟ ᱱᱤᱭᱟᱹ ᱵᱷᱤᱰᱤᱭᱳ ᱫᱚ᱾ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱨᱮ ᱟᱯᱮ ᱥᱚᱨᱠᱟᱨ ᱪᱮᱫ ᱠᱚ ᱢᱚᱫᱚᱫ ᱮ ᱮᱢ ᱫᱟᱲᱮ ᱯᱮ ᱠᱟᱱᱟ, ᱡᱷᱟᱲᱠᱷᱚᱸᱰ ᱨᱮᱱ ᱭᱟ ᱯᱷᱤᱨ ᱵᱤᱦᱟᱨ ᱨᱮᱱ ᱭᱟ ᱯᱷᱤᱨ ᱡᱟᱦᱟᱸ ᱨᱮᱱ ᱜᱮ ᱚᱱᱠᱟ ᱜᱮ ᱥᱚᱨᱠᱟᱨ ᱢᱚᱫᱚᱫ ᱮᱢᱚᱜ ᱞᱟᱹᱠᱛᱤᱜᱼᱟ ᱥᱮ ᱵᱟᱝ ᱞᱟᱹᱠᱛᱤᱜᱼᱟ᱾ ᱛᱚ ᱟᱯᱮ ᱫᱚ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱯᱮ ᱧᱮᱞ ᱞᱮᱠᱷᱟᱡ ᱜᱮ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱪᱮᱫ ᱞᱮᱠᱟᱱᱟᱜ ᱵᱷᱤᱰᱤᱭᱳ ᱠᱟᱱᱟ ᱟᱨ ᱵᱟᱝ ᱠᱟᱱᱟ, ᱡᱟᱦᱟᱸ ᱠᱚ ᱢᱮᱛᱟᱜᱼᱟ ᱢᱟᱭᱟ ᱥᱟᱢᱟᱱ ᱭᱳᱡᱚᱱᱟ᱾ रकम चाहिए रकम। ᱢᱟᱭᱟ ᱥᱚᱢᱢᱟᱱ ᱭᱳᱡᱚᱱᱟ, ᱭᱳᱡᱚᱱᱟ ᱣᱟᱞᱤ ᱠᱩᱲᱤ ᱜᱮ ᱤᱧ ᱫᱚᱧ ᱵᱟᱹᱦᱩ ᱡᱚᱝᱟ᱾ ᱡᱟᱣ ᱥᱮᱨᱢᱟ ᱪᱟᱥ ᱟᱠᱟᱞ ᱟᱹᱰᱤ ᱜᱮ, ᱢᱟᱹᱦᱱᱟᱹ ᱴᱟᱠᱟ ᱛᱮᱞᱤᱧ ᱟᱹᱥᱩᱞ ᱡᱚᱝᱟ᱾ ᱡᱟᱦᱟᱸ ᱫᱚ ᱜᱟᱛᱮ ᱠᱚ ᱫᱩᱢᱠᱟ ᱡᱷᱟᱲᱠᱷᱚᱸᱰ ᱨᱮ 18 ᱵᱚᱪᱷᱚᱨ ᱠᱷᱚᱱ ᱛᱤᱱᱟᱹᱜ ᱠᱚ 50-60 ᱵᱚᱪᱷᱚᱨ ᱫᱷᱟᱹᱵᱤᱡ ᱨᱮ ᱯᱟᱥᱮᱡ ᱟᱭᱳ ᱵᱟᱵᱟ ᱭᱟ ᱯᱷᱤᱨ ᱵᱚᱭᱦᱟ ᱢᱤᱥᱤ ᱛᱟᱠᱚ ᱠᱚ ᱧᱟᱢᱮᱫ ᱠᱟᱱᱟ᱾ ᱛᱚ ᱵᱚᱭᱦᱟ ᱫᱚ ᱵᱟᱠᱚ ᱧᱟᱢᱮᱫ ᱛᱟᱵᱚᱱᱟ, ᱥᱤᱨᱤᱯ ᱢᱤᱥᱤ ᱛᱟᱠᱚ ᱠᱚ ᱧᱟᱢᱮᱫ ᱛᱟᱵᱚᱱᱟ ᱟᱨ ᱜᱚᱜᱚ ᱞᱮᱠᱟᱱ ᱦᱚᱲ ᱛᱟᱠᱚ ᱠᱚ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮᱫᱚ ᱱᱤᱭᱟᱹ ᱜᱮ, ᱚᱱᱟ ᱵᱷᱤᱰᱤᱭᱳ ᱠᱮ ᱚᱱᱩᱥᱟᱨ ᱟᱨ ᱥᱮᱨᱮᱧ ᱠᱮ ᱚᱱᱩᱥᱟᱨ ᱠᱚ ᱞᱟᱹᱭ ᱦᱚᱪᱚᱭᱮᱫ ᱠᱟᱱᱟ, ᱥᱚᱨᱠᱟᱨ ᱴᱷᱮᱱ ᱠᱚ ᱱᱮᱦᱚᱨ ᱦᱚᱪᱚᱭᱮᱫ ᱠᱟᱱᱟ ᱠᱤ ᱠᱟᱦᱮ ᱠᱮ ᱞᱤᱭᱮ ᱥᱤᱨᱤᱯ ᱠᱩᱲᱤ ᱜᱤᱫᱽᱨᱟᱹ ᱟᱨ ᱵᱚᱭᱦᱟ ᱢᱤᱥᱤ ᱛᱟᱠᱚ ᱠᱚ, ᱠᱩᱲᱤ ᱜᱤᱫᱽᱨᱟᱹ ᱟᱨ ᱜᱚᱜᱚ ᱛᱟᱠᱚ ᱠᱚ ᱧᱟᱢᱟ ᱯᱚᱭᱥᱟ ᱫᱚ, ᱟᱨ ᱟᱞᱮ ᱡᱩᱣᱟᱹᱱ ᱱᱚᱡᱚᱣᱟᱱ ᱠᱚᱲᱟ ᱠᱚ ᱭᱟ ᱯᱷᱤᱨ 18 ᱵᱚᱪᱷᱚᱨ ᱨᱮᱱ ᱠᱚᱲᱟ ᱠᱚ ᱭᱟ ᱯᱷᱤᱨ ᱦᱟᱲᱟᱢ ᱠᱚᱫᱚ ᱩᱱᱠᱩ ᱫᱚ ᱯᱚᱭᱥᱟ ᱪᱮᱫᱟᱜ ᱵᱟᱠᱚ ᱧᱟᱢᱟ, ᱥᱮ ᱵᱟᱝ? ᱛᱚ ᱚᱱᱠᱟ ᱜᱮ ᱡᱚᱛᱚ ᱦᱚᱲ ᱜᱮ ᱞᱟᱹᱜᱩ ᱦᱳᱱᱟ ᱪᱟᱦᱤᱭᱮ ᱢᱟᱭᱟ ᱥᱚᱢᱢᱟᱱ ᱭᱳᱡᱚᱱᱟ᱾ ᱛᱚ ᱠᱚᱲᱟ ᱦᱚᱲ ᱞᱟᱹᱜᱤᱫ ᱫᱚ ᱵᱷᱟᱭᱭᱟ ᱥᱚᱢᱢᱟᱱ ᱭᱳᱡᱚᱱᱟ ᱥᱟᱛᱮ ᱞᱟᱹᱜᱩ ᱞᱮᱱᱠᱷᱟᱱ ᱟᱹᱰᱤ ᱵᱷᱟᱹᱜᱤ ᱦᱩᱭ ᱠᱚᱜᱼᱟ᱾ ᱪᱮᱫᱟᱜ ᱥᱮ ᱜᱟᱛᱮ ᱠᱚ, ᱡᱚᱛᱚ ᱦᱚᱲ ᱫᱚ ᱵᱟᱠᱚ ᱯᱟᱲᱦᱟᱣ ᱞᱮᱠᱷᱟ ᱠᱟᱱᱟ, ᱡᱚᱛᱚ ᱦᱚᱲ ᱫᱚ ᱵᱟᱠᱚ ᱱᱚᱠᱨᱤ ᱫᱟᱲᱮᱭᱟᱜ ᱠᱟᱱᱟ, ᱡᱚᱛᱚ ᱦᱚᱲ ᱫᱚ ᱵᱟᱠᱚ ᱠᱷᱟᱹᱴᱩᱣᱟᱹ ᱫᱟᱲᱮᱭᱟᱜ ᱠᱟᱱᱟ, ᱡᱚᱛᱚ ᱦᱚᱲ ᱫᱚ ᱵᱟᱠᱚ ᱠᱟᱹᱢᱤ ᱫᱟᱲᱮᱭᱟᱜ ᱠᱟᱱᱟ᱾ ᱪᱮᱫᱟᱜ ᱥᱮ ᱜᱟᱛᱮ ᱠᱚ, ᱡᱟᱦᱟᱸᱭ ᱫᱚ ᱞᱮᱝᱲᱟ ᱜᱮᱭᱟ ᱠᱚ ᱭᱟ ᱯᱷᱤᱨ ᱯᱨᱚᱵᱞᱮᱢ ᱡᱟᱦᱟᱱᱟᱜ ᱦᱚᱲᱢᱚ ᱨᱮ ᱥᱚᱨᱤᱨ ᱨᱮ ᱠᱚᱢᱡᱳᱨ ᱜᱮᱭᱟ ᱠᱚ, ᱢᱚᱛᱞᱚᱵ ᱟᱭᱢᱟ ᱠᱤᱪᱷᱩ ᱭᱟ ᱯᱷᱤᱨ ᱵᱟᱠᱚ ᱠᱚᱢᱡᱳᱨ ᱦᱚᱸ, ᱞᱮᱠᱤᱱ ᱠᱚᱢ ᱥᱮ ᱠᱚᱢ 2500 ᱴᱟᱠᱟ, 2000 ᱠᱚ ᱧᱟᱢᱮᱫ ᱠᱟᱱ ᱠᱷᱟᱡ, ᱠᱚᱲᱟ ᱫᱚ ᱠᱚᱲᱟ ᱡᱚᱱᱚ ᱠᱚᱢ ᱥᱮ ᱠᱚᱢ 1000 ᱴᱟᱠᱟ ᱦᱚᱸ ᱧᱟᱢ ᱦᱚᱪᱚ ᱠᱚᱯᱮ ᱢᱟᱹᱦᱱᱟᱹ ᱨᱮ, ᱥᱮ ᱵᱟᱝ? ᱛᱚ ᱚᱱᱟᱜᱮ ᱱᱤᱭᱟᱹ ᱵᱷᱤᱰᱤᱭᱳ ᱨᱮᱫᱚ ᱠᱚ ᱮᱢ ᱠᱟᱜ ᱛᱟᱵᱚᱱᱟ ᱠᱤ ᱢᱟᱭᱟ ᱥᱚᱢᱢᱟᱱ ᱭᱳᱡᱚᱱᱟ ᱠᱮ ᱥᱟᱶ ᱥᱟᱶ ᱠᱚᱲᱟ ᱦᱚᱲ ᱦᱚᱸᱠᱚ ᱧᱟᱢ ᱫᱟᱲᱮᱭᱟᱜ ᱢᱟ, ᱟᱨ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱠᱚ ᱵᱮᱱᱟᱣ ᱠᱟᱜ ᱛᱟᱵᱚᱱᱟ, ᱛᱟᱠᱤ ᱱᱤᱭᱟᱹ ᱵᱷᱤᱰᱤᱭᱳ ᱵᱟᱲᱟᱣ ᱠᱚ ᱮᱢᱟ ᱢᱟᱭᱟ ᱥᱚᱢᱢᱟᱱ ᱭᱳᱡᱚᱱᱟ ᱛᱤᱱᱟᱹᱜ ᱢᱚᱡᱽ ᱟᱨ ᱱᱟᱯᱟᱭ ᱠᱟᱱᱟ, ᱟᱨ ᱥᱟᱶᱛᱮ ᱠᱚᱲᱟ ᱦᱚᱯᱚᱱ ᱦᱚᱸᱠᱚ ᱧᱟᱢ ᱛᱟᱵᱚᱱ ᱢᱟ᱾ ᱳᱠᱮ᱾